ᱤᱧ ᱢᱮᱛᱟᱢ ᱠᱟᱱᱟ, ᱵᱮᱥ ᱵᱮᱥ ᱤᱧ ᱢᱮᱛᱟᱢ ᱠᱟᱱᱟ, ᱟᱞᱚᱢ ᱢᱚᱪᱟᱭᱟ᱾ ᱠᱟᱛᱷᱟ ᱟᱸᱡᱚᱢ ᱯᱮ᱾ ᱵᱟᱹᱧ ᱮᱢᱟ ᱯᱮᱭᱟ, ᱢᱟ ᱠᱷᱟᱹᱛᱤᱨ ᱫᱚ ᱤᱧ ᱫᱚ ᱵᱟᱹᱧ ᱦᱮᱡ ᱟᱠᱟᱱᱟ᱾ ᱜᱚᱢᱠᱮ, ᱜᱚᱢᱠᱮ᱾ ᱟᱯᱮ ᱟᱯᱮ ᱞᱟᱹᱭ ᱪᱟᱭ ᱢᱮ, ᱞᱟᱹᱭ ᱪᱟᱭ ᱢᱮ᱾ ᱟᱯᱮ ᱫᱚ ᱞᱟᱹᱭ ᱪᱟᱭ ᱢᱮ, ᱞᱟᱹᱭ ᱪᱟᱭ ᱢᱮ, ᱞᱟᱹᱭ ᱪᱟᱭ ᱢᱮ᱾ ᱞᱟᱹᱭ ᱪᱟᱭ ᱢᱮ, ᱞᱟᱹᱭ ᱪᱟᱭ ᱢᱮ᱾ ᱟᱸᱡᱚᱢ ᱯᱮ, ᱠᱮᱢᱨᱟ ᱛᱮ ᱤᱧ ᱠᱮᱢᱨᱟ, ᱠᱮᱢᱨᱟ ᱠᱷᱟᱹᱛᱤᱨ ᱫᱚ ᱚᱱᱟ ᱨᱮᱜᱮ ᱟᱞᱮ ᱫᱚᱞᱮ ᱨᱟᱹᱜᱤ ᱜᱚᱢᱠᱮ᱾ ᱟᱵᱚ ᱥᱤᱠᱷᱱᱟᱹᱛ ᱵᱩᱡᱷᱟᱹᱣ ᱠᱟᱹᱱᱟᱹᱧ, ᱠᱟᱛᱷᱟᱧ ᱵᱩᱡᱷᱟᱹᱣ ᱠᱟᱱᱟ ᱤᱧ᱾ ᱯᱷᱳᱱ ᱞᱮᱠᱟ ᱫᱚ ᱟᱹᱰᱤ ᱜᱟᱱ ᱛᱟᱸᱰᱚᱵ ᱪᱟᱹᱞᱩ ᱠᱟᱱᱟ, ᱵᱩᱡᱷᱟᱹᱣ ᱪᱮ? ᱟᱹᱵᱤᱱ ᱨᱩᱣᱟᱹᱲ ᱵᱤᱱ ᱚᱲᱟᱜ᱾ ᱚᱱᱟ ᱫᱚ ᱵᱮᱠᱟᱨ ᱨᱮ ᱡᱷᱟᱢᱮᱞᱟ ᱨᱮ ᱟᱞᱚ ᱯᱮ ᱵᱚᱞᱚᱱᱟ᱾ ᱦᱮᱸ, ᱵᱮᱠᱟᱨ ᱨᱮ ᱡᱷᱟᱢᱮᱞᱟ ᱨᱮ ᱟᱞᱚ ᱯᱮ ᱛᱟᱦᱮᱱᱟ᱾ ᱱᱚᱣᱟ ᱯᱮ ᱧᱟᱢ ᱫᱟᱲᱮᱭᱟᱜᱼᱟ᱾ ᱟᱞᱚ ᱯᱮ ᱛᱟᱦᱮᱱᱟ, ᱵᱩᱡᱷᱟᱹᱣ ᱪᱮ? ᱦᱤᱡᱩᱜ ᱢᱟ, ᱱᱚᱣᱟ ᱠᱚ ᱯᱷᱟᱭᱥᱟᱞᱟᱭ ᱯᱮ, ᱟᱫᱚ ᱦᱤᱡᱩᱜ ᱯᱮ᱾ ᱡᱟᱭᱜᱟ ᱡᱩᱫᱤ ᱢᱮᱱᱟᱜ ᱠᱷᱟᱡ ᱫᱚ ᱟᱯᱮ ᱦᱚᱸᱯᱮ ᱤᱫᱤ ᱜᱮᱭᱟ, ᱵᱩᱡᱷᱟᱹᱣ ᱪᱮ? ᱤᱧ ᱢᱟᱱᱟᱣ ᱠᱟᱹᱱᱟᱹᱧ᱾ ᱵᱩᱡᱷᱟᱹᱣ ᱪᱮ? ᱚᱱᱠᱟ ᱠᱷᱟᱱ ᱢᱟ ᱥᱮᱫᱟᱭ ᱠᱷᱚᱱ ᱵᱚᱱ ᱞᱟᱹᱲᱦᱟᱹᱭ᱾ ᱦᱮᱸ᱾ ᱟᱹᱵᱤᱱ ᱫᱚ ᱦᱟᱯᱮ, ᱦᱟᱯᱮ᱾ ᱟᱹᱜᱩ ᱞᱮᱫᱮᱭᱟᱞᱮ, ᱪᱮᱫ ᱪᱤᱠᱟᱹ ᱯᱮ ᱨᱩᱣᱟᱹᱲ ᱠᱮᱫᱮᱭᱟ? ᱟᱸᱡᱚᱢ ᱯᱮ᱾ ᱟᱸᱡᱚᱢ ᱟᱠᱟᱫ ᱟᱞᱮ, ᱟᱞᱮ ᱫᱚ ᱟᱹᱰᱤ ᱫᱤᱱ ᱟᱞᱚ ᱯᱮ ᱟᱸᱡᱚᱢ ᱦᱚᱪᱚ ᱞᱮᱭᱟ᱾ ᱤᱧ ᱫᱚ ᱱᱚᱝᱠᱟ ᱫᱚ ᱵᱟᱹᱧ ᱦᱮᱡ ᱟᱠᱟᱱᱟ, ᱵᱩᱡᱷᱟᱹᱣ ᱠᱮᱫᱟᱢ? ᱤᱧ ᱫᱚ ᱞᱟᱹᱲᱦᱟᱹᱭ ᱠᱟᱱᱟ ᱢᱮᱱᱛᱮ, ᱤᱧ ᱫᱚ ᱢᱟᱱᱮ ᱱᱚᱣᱟ ᱫᱚ ᱪᱮᱫ ᱠᱷᱟᱹᱛᱤᱨ ᱤᱧ ᱫᱚᱠᱚ ᱢᱮᱛᱟᱫᱤᱧ ᱛᱟᱦᱮᱸᱫ, ᱡᱟᱦᱟᱸ ᱨᱮᱠᱚ ᱛᱟᱯᱟᱢ ᱠᱟᱱ ᱨᱮᱦᱚᱸ᱾ ᱚᱱᱠᱟ ᱡᱩᱫᱤ ᱵᱟᱢ ᱟᱸᱡᱚᱢ ᱟᱠᱟᱫᱼᱟ, ᱮᱱᱠᱷᱟᱱ ᱪᱮᱫᱟᱜ ᱮᱢ ᱥᱟᱹᱨᱤ ᱠᱟᱱᱟ, ᱱᱚᱜᱼᱚᱭ ᱱᱩᱭ ᱧᱮᱞ ᱟᱠᱟᱫ ᱜᱮᱭᱟ, ᱱᱚᱜᱼᱚᱭ᱾ ᱪᱮᱫᱟᱜ ᱮᱢ ᱥᱟᱢᱵᱟᱣ ᱟᱠᱟᱫ? ᱰᱷᱟᱠᱟ ᱰᱷᱩᱠᱩ ᱱᱚᱝᱠᱟᱧ ᱩᱭᱩ ᱯᱚᱴᱚᱢ ᱟᱠᱟᱫ ᱜᱮᱭᱟ᱾ ᱧᱮᱞ ᱟᱠᱟᱫ, ᱥᱟᱢᱱᱟ ᱨᱮᱜᱮᱧ ᱫᱚᱦᱚ ᱞᱮᱫ ᱛᱟᱦᱮᱸᱫ ᱱᱚᱝᱠᱟ᱾ ᱟᱞᱮ ᱱᱚᱝᱠᱟ ᱟᱠᱟᱱᱟ, ᱟᱹᱜᱩ ᱞᱮᱱᱟᱭ᱾ ᱟᱞᱚᱢ ᱯᱚᱴᱚᱢᱟ, ᱟᱹᱰᱤ ᱜᱟᱱ ᱠᱚ ᱨᱟᱹᱜᱤᱜᱼᱟ, ᱟᱞᱚᱢ ᱯᱚᱴᱚᱢᱟ, ᱥᱟᱹᱨᱤ ᱜᱮ ᱞᱟᱹᱭᱟᱢ ᱠᱟᱱᱟ᱾ ᱟᱹᱰᱤ ᱠᱚᱲᱟ ᱠᱚ ᱨᱟᱹᱜᱤᱜᱼᱟ, ᱫᱮᱠᱷᱟᱣ ᱠᱟᱜ ᱢᱮ ᱯᱩᱨᱟᱹ᱾ ᱫᱮᱠᱷᱟᱣ, ᱧᱮᱞ ᱟᱠᱟᱫ᱾ ᱦᱮᱸ, ᱟᱹᱵᱤᱱ ᱤᱭᱟᱹ ᱵᱤᱱ᱾ ᱟᱞᱚᱢ, ᱫᱟᱞ ᱫᱚ ᱵᱟᱝ, ᱫᱟᱞ ᱫᱚ ᱵᱟᱝ, ᱫᱟᱞ᱾ ᱮᱭ! ᱫᱟᱞ ᱫᱤᱡᱮ ᱵᱟᱝ ᱜᱮ᱾ ᱮᱭ, ᱫᱟᱞ ᱫᱚ ᱵᱟᱝ᱾ ᱟᱞᱚ, ᱟᱞᱚ, ᱫᱟᱞ ᱫᱚ ᱵᱟᱝ᱾ ᱮᱭ, ᱫᱟᱞ ᱫᱚ ᱵᱟᱝ ᱜᱮ᱾ ᱫᱟᱞ ᱫᱚ ᱵᱟᱝ ᱜᱮ᱾ ᱫᱟᱞ ᱫᱚ ᱵᱟᱝ, ᱫᱟᱞ ᱫᱚ ᱵᱟᱝ᱾ ᱵᱚᱭᱦᱟ᱾ ᱵᱟᱝ᱾ ᱫᱮᱞᱟ, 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 ᱫᱮᱞᱟ᱾ ᱟᱞᱮ, ᱵᱟᱝ, ᱟᱞᱮ ᱰᱷᱟᱠᱟ ᱰᱷᱩᱠᱩ ᱠᱚᱣᱟ᱾ ᱟᱞᱮ ᱵᱩᱡᱷᱟᱹᱣ ᱟᱠᱚ, ᱵᱩᱡᱷᱟᱹᱣ ᱟᱠᱚ ᱦᱚᱲ᱾ ᱟᱨ ᱢᱟᱹᱱᱢᱤ ᱡᱤᱵᱚᱱ ᱠᱚᱨᱮ ᱵᱚᱱ ᱪᱤᱠᱟ ᱵᱟᱵᱚᱱ ᱵᱩᱡᱷᱟᱹᱣᱟ? ᱠᱟᱛᱷᱟ ᱫᱚ ᱚᱱᱟᱜᱮ᱾ ᱵᱩᱡᱷᱟᱹᱣ ᱟᱵᱚᱱ᱾ ᱱᱤᱛᱚᱜ ᱛᱟᱦᱮᱱ ᱨᱮᱭᱟᱜ ᱠᱟᱛᱷᱟ ᱞᱟᱹᱭ ᱢᱮᱱᱟᱜ ᱟᱠᱟᱫᱟ᱾ ᱵᱩᱡᱷᱟᱹᱣ ᱫᱚ ᱟᱹᱰᱤ ᱫᱤᱱ ᱨᱮ ᱦᱩᱱᱟᱹᱝ ᱵᱩᱡᱷᱟᱹᱣ ᱠᱚᱜᱼᱟ᱾ ᱵᱩᱡᱷᱟᱹᱣ ᱵᱟᱲᱟ ᱠᱟᱛᱮ ᱵᱟᱝ ᱠᱚ, ᱵᱟᱠᱚ ᱨᱮᱵᱮᱱ ᱠᱟᱱᱟ᱾ ᱵᱟᱝ ᱠᱚ, ᱵᱟᱠᱚ ᱨᱮᱵᱮᱱ ᱠᱟᱱᱟ ᱪᱮ, ᱚᱱᱟ ᱠᱷᱟᱹᱛᱤᱨ ᱟᱞᱮ ᱞᱚᱞᱚᱭᱮᱱᱟᱞᱮ, ᱟᱨ ᱪᱮᱫ ᱮᱢ ᱪᱤᱠᱟᱹᱭᱟ? ᱵᱩᱡᱷᱟᱹᱣ ᱠᱟᱛᱷᱟ ᱱᱤᱛᱚᱜ ᱟᱹᱵᱤᱱ ᱪᱟᱞᱟᱜ ᱵᱤᱱ, ᱟᱵᱚ ᱫᱚ ᱢᱮᱱ ᱞᱮᱠᱷᱟᱡ ᱫᱚ ᱚᱱᱠᱟ᱾ ᱚᱱᱟ ᱠᱚᱫᱚ ᱟᱞᱚᱵᱤᱱ ᱢᱮᱛᱟᱹᱧᱟ, ᱤᱧ ᱫᱚᱧ ᱵᱟᱲᱟᱭ ᱟᱠᱟᱫ, ᱤᱧ ᱫᱚ ᱚᱱᱟ, ᱤᱧ ᱫᱚ ᱱᱚᱰᱮ ᱫᱚ ᱤᱧ ᱫᱚ ᱵᱟᱹᱧ ᱵᱟᱲᱟᱭ ᱟᱠᱟᱫ᱾ ᱪᱟᱞᱟᱜ ᱢᱮᱱᱟᱜ ᱵᱤᱱᱟ ᱛᱚᱵᱮ? ᱵᱟᱲᱟᱭ ᱠᱟᱛᱮ ᱪᱮᱫ ᱟᱫᱚ ᱢᱮᱱᱛᱮ ᱢᱮᱱᱟᱜ ᱵᱤᱱᱟ? ᱟᱹᱞᱤᱧ ᱫᱚ ᱵᱟᱹᱞᱤᱧ ᱡᱩᱠᱛᱤᱭᱮᱫ ᱵᱤᱱᱟ, ᱡᱩᱠᱛᱤ ᱟᱹᱞᱤᱧ ᱞᱤᱧ ᱜᱟᱞᱢᱟᱨᱟᱣ ᱠᱟᱱᱟ ᱱᱩᱭ ᱥᱟᱶ᱾ ᱦᱳᱭ, ᱫᱩ, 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 ᱪᱟᱞᱟᱜ ᱵᱤᱱ, ᱪᱟᱞᱟᱜ ᱵᱤᱱ᱾ ᱮ ᱵᱚᱭᱦᱟ᱾ ᱱᱤᱛᱚᱜ ᱡᱷᱟᱢᱮᱞᱟ ᱟᱹᱰᱤ ᱜᱟᱱ ᱦᱩᱭ ᱠᱟᱱᱟ, ᱵᱩᱡᱷᱟᱹᱣ᱾ ᱥᱟᱱᱛᱟᱲ ᱠᱟᱱᱟ ᱵᱤᱱ ᱛᱚ? ᱦᱳᱭ, ᱱᱤᱛᱚᱜ ᱤᱭᱟᱹ ᱨᱩᱣᱟᱹᱲ ᱯᱮ, ᱱᱚᱝᱠᱟ ᱟᱹᱰᱤ ᱜᱟᱱ ᱡᱷᱟᱢᱮᱞᱟ ᱵᱩᱡᱷᱟᱹᱜ ᱠᱟᱱᱟ, ᱵᱩᱡᱷᱟᱹᱣ ᱪᱮ? ᱨᱩᱣᱟᱹᱲ ᱯᱮ᱾ ᱯᱤᱴᱟᱹᱣ ᱯᱮ᱾ ᱵᱤᱥᱛᱤ ᱛᱟᱯᱟᱢ ᱯᱮ᱾ ᱮᱭ! ᱮᱭ, ᱛᱟᱦᱮᱸ, ᱛᱟᱦᱮᱸ, ᱛᱟᱦᱮᱸ᱾ ᱡᱟᱦᱟᱸ ᱞᱮᱠᱟ ᱛᱤᱧᱟ ᱤᱧ ᱛᱮᱧ ᱛᱷᱤᱨ ᱵᱟᱲᱟ᱾ ᱦᱟᱯᱮ, ᱦᱟᱯᱮ, ᱦᱟᱯᱮ᱾ ᱦᱟᱯᱮ᱾